ᱵᱟᱹᱞᱤᱧ ᱵᱟᱲᱟᱭ ᱟᱠᱟᱫ ᱩᱱᱤ ᱵᱷᱤᱞᱤᱭᱟᱱ ᱨᱳᱞ ᱮ ᱦᱟᱛᱟᱣᱮᱜᱼᱟ ᱪᱮ ᱪᱮᱫ ᱨᱳᱞ ᱮ ᱦᱟᱛᱟᱣᱮᱜᱼᱟ, ᱢᱮᱱᱠᱷᱟᱱ ᱡᱚ ᱟᱡᱟᱜ ᱪᱮᱦᱨᱟ ᱠᱷᱚᱱ ᱧᱮᱞᱚᱜ ᱠᱟᱱᱟ ᱱᱩᱭ ᱫᱚ ᱵᱷᱤᱞᱤᱭᱟᱱ ᱨᱳᱞ ᱜᱮ ᱦᱟᱛᱟᱣᱮᱜᱼᱟ᱾ ᱢᱮᱱᱠᱷᱟᱱ ᱡᱟᱦᱟᱸᱭ ᱥᱩᱫ ᱟᱠᱟᱱᱟ, ᱡᱟᱦᱟᱸ ᱵᱷᱤᱞᱤᱭᱟᱱ ᱯᱚᱱᱭᱟ ᱛᱟᱭ ᱢᱮᱱᱟᱜᱼᱟ ᱪᱮ, ᱱᱚᱣᱟ ᱫᱤᱥᱚᱢ ᱦᱚᱲ ᱠᱚ ᱵᱟᱲᱟᱭ ᱠᱮᱜᱼᱟ ᱨᱤᱭᱮᱞ ᱵᱷᱤᱞᱤᱭᱟᱱ ᱠᱟᱱᱟᱭ ᱱᱩᱭ ᱫᱚ᱾ ᱟᱨ ᱨᱤᱭᱮᱞ ᱵᱷᱤᱞᱤᱭᱟᱱ ᱫᱚ ᱢᱤᱫ ᱫᱤᱱ ᱠᱚ ᱜᱩᱡᱩᱜ ᱜᱮᱭᱟ, ᱱᱚᱣᱟ ᱦᱚᱸ ᱦᱚᱲ ᱠᱚ ᱵᱟᱲᱟᱭ ᱟᱠᱟᱫᱼᱟ᱾ ᱩᱱᱤ ᱢᱤᱰᱤᱭᱟ ᱵᱟᱞᱟ ᱪᱮᱛᱟᱱ ᱨᱮᱦᱚᱸ ᱠᱚ ᱠᱮᱥ ᱞᱟᱹᱜᱤᱫ ᱮ᱾ ᱩᱱᱤ ᱪᱮᱛᱟ ᱠᱩᱲᱤ ᱜᱤᱫᱽᱨᱟᱹ ᱠᱚ ᱯᱷᱳᱴᱳᱭ ᱛᱩᱞᱟᱹᱣᱮᱫ ᱛᱟᱦᱮᱸᱫ ᱮ, ᱱᱚᱝᱠᱟᱱᱟᱜ ᱠᱷᱟᱹᱛᱤᱨ ᱠᱚ ᱫᱟᱞ ᱠᱮᱫᱮᱭᱟ, ᱥᱮ ᱱᱚᱝᱠᱟᱱᱟᱜ ᱠᱷᱟᱹᱛᱤᱨ ᱩᱱᱤ ᱠᱮᱢᱨᱟ ᱠᱚ ᱨᱮᱡᱮ ᱠᱟᱱᱟ, ᱱᱚᱝᱠᱟᱱᱟᱜ ᱠᱟᱛᱷᱟ ᱠᱚᱠᱚ ᱨᱟᱠᱟᱵ ᱮᱫᱟ ᱦᱟᱸᱜ᱾ ᱜᱩᱱᱰᱟ ᱜᱟᱨᱫᱤ, ᱱᱚᱣᱟ ᱫᱚ ᱪᱮᱫ ᱵᱷᱤᱞᱤᱭᱟᱱ ᱠᱟᱱᱟ ᱠᱚ? ᱢᱟᱱᱮ ᱚᱱᱟ ᱦᱚᱸ ᱳᱰᱤᱥᱟ ᱠᱷᱚᱱ ᱥᱮᱱ ᱠᱟᱛᱮᱫ ᱵᱮᱝᱜᱚᱞ ᱨᱮ, ᱢᱟᱱᱮ ᱫᱟᱞ ᱛᱚᱞ᱾ ᱦᱮᱸ ᱪᱮ? ᱮᱠᱮᱵᱟᱨᱮ᱾ ᱢᱟᱱᱮ ᱡᱟᱛᱨᱟ ᱨᱮ ᱡᱟᱦᱟᱸ ᱞᱮᱠᱟ ᱢᱤᱫᱴᱮᱱ ᱵᱷᱤᱞᱤᱭᱟᱱ ᱠᱚᱠᱚ ᱛᱟᱦᱮᱱᱟ, ᱩᱱᱠᱩ ᱯᱟᱞᱮ ᱨᱤᱭᱮᱞ ᱨᱮ ᱚᱱᱠᱟ ᱠᱚ ᱠᱟᱹᱢᱤ ᱠᱟᱱ ᱜᱮ ᱪᱚᱝ, ᱥᱮᱛᱟ ᱞᱮᱠᱟ ᱠᱚ ᱜᱷᱮᱨᱟᱣ ᱟᱠᱟᱫ ᱯᱮᱭᱟ᱾ ᱦᱮᱸ ᱪᱮ? ᱢᱤᱫᱴᱮᱱ ᱜᱷᱮᱨᱟᱣ ᱠᱟᱛᱮᱫ ᱠᱚ ᱫᱚᱦᱚ ᱟᱠᱟᱫ ᱯᱮᱭᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱱᱮ ᱜᱷᱟᱹᱲᱤ ᱢᱤᱫ ᱠᱷᱚᱵᱚᱨ ᱫᱚᱢᱮ ᱜᱮ ᱵᱷᱟᱭᱨᱟᱞᱚᱜ ᱠᱟᱱᱟ, ᱡᱟᱦᱟᱸ ᱫᱚᱵᱚᱱ ᱵᱟᱲᱟᱭ ᱜᱮᱭᱟ ᱡᱮ ᱢᱤᱫ ᱥᱟᱱᱛᱟᱞ ᱨᱤᱯᱳᱨᱴᱟᱨ, ᱡᱟᱦᱟᱸ ᱫᱚ ᱫᱟ ᱦᱩᱞ ᱱᱤᱭᱩᱡᱽ ᱨᱤᱱᱤᱡ ᱨᱤᱯᱳᱨᱴᱟᱨ ᱫᱮᱵᱫᱟᱥ ᱥᱚᱨᱮᱱ ᱠᱚ ᱫᱟᱞ ᱠᱮᱫᱮᱭᱟ ᱩᱰᱤᱥᱟ ᱨᱤᱱ ᱢᱤᱫ ᱡᱟᱛᱨᱟ ᱯᱟᱨᱴᱤ, ᱡᱟᱦᱟᱸ ᱫᱚ ᱦᱩᱭᱩᱜ ᱠᱟᱱᱟ ᱞᱤᱴᱟᱹ ᱜᱚᱸᱥᱟᱭ ᱚᱯᱮᱨᱟ᱾ ᱮᱱᱠᱷᱟᱱ ᱢᱤᱫ ᱨᱤᱯᱳᱨᱴᱟᱨ ᱠᱚ ᱫᱟᱞ ᱠᱮᱫᱮᱭᱟ, ᱱᱚᱣᱟ ᱥᱟᱛᱟᱢ ᱤᱫᱤ ᱠᱟᱛᱮ ᱵᱚᱱ ᱠᱟᱛᱷᱟᱜᱼᱟ᱾ ᱟᱨ ᱛᱮᱦᱮᱧ ᱩᱰᱤᱥᱟ ᱨᱤᱱᱤᱡ ᱜᱮ ᱢᱤᱫ ᱨᱤᱯᱳᱨᱴᱟᱨ ᱟᱵᱚ ᱥᱟᱶᱛᱮ ᱢᱮᱱᱟᱭᱟ, ᱨᱚᱢᱮᱥ ᱥᱚᱨᱮᱱ ᱜᱚᱢᱠᱮ ᱟᱵᱚ ᱥᱟᱶᱛᱮ ᱢᱮᱱᱟᱭᱟ ᱦᱟᱸᱜ, ᱡᱟᱦᱟᱸ ᱫᱚ ᱦᱳ ᱥᱟᱱᱛᱟᱲᱤ ᱱᱤᱭᱩᱡᱽ ᱨᱤᱱᱤᱡ ᱮᱝᱠᱟᱨ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱟᱹᱰᱤ ᱟᱹᱰᱤ ᱥᱟᱨᱦᱟᱣ, ᱥᱟᱨᱦᱟᱣ ᱜᱮ, ᱡᱚᱦᱟᱨ, ᱡᱚᱦᱟᱨ᱾ ᱮᱠᱟᱞ᱾ ᱮᱱᱠᱷᱟᱱ ᱡᱟᱦᱟᱸ ᱞᱮᱠᱟ ᱱᱤᱛ ᱢᱤᱫ ᱠᱷᱚᱵᱚᱨ ᱥᱟᱢᱟᱝ ᱨᱮ ᱦᱤᱡᱩᱜ ᱠᱟᱱᱟ, ᱡᱟᱦᱟᱸ ᱞᱮᱠᱟ ᱫᱚ ᱦᱟᱸᱜ ᱢᱤᱫᱴᱟᱝ ᱥᱟᱱᱛᱟᱲ ᱨᱤᱯᱳᱨᱴᱟᱨ ᱠᱚ ᱫᱟᱞ ᱠᱮᱫᱮᱭᱟ, ᱮᱱᱠᱷᱟᱱ ᱱᱚᱣᱟ ᱥᱟᱛᱟᱢ ᱚᱠᱟ ᱞᱮᱠᱟᱢ ᱧᱮᱞ ᱮᱫᱟ? ᱧᱮᱞ ᱢᱟ, ᱯᱨᱚᱛᱷᱚᱢ ᱫᱚ ᱱᱩᱠᱩ ᱪᱮ ᱫᱮᱵᱫᱟᱥ ᱥᱚᱨᱮᱱ ᱪᱮᱫ ᱮ ᱠᱩᱞᱤ ᱠᱮᱫ ᱠᱚᱣᱟ, ᱵᱟᱭ ᱠᱩᱞᱤ ᱠᱮᱫ ᱠᱚᱣᱟ, ᱚᱱᱟ ᱫᱚ ᱛᱟᱭᱚᱢ ᱠᱟᱛᱷᱟ ᱠᱟᱱᱟ᱾ ᱯᱨᱚᱛᱷᱚᱢ ᱢᱤᱫᱴᱟᱝ ᱫᱟᱞ ᱛᱚᱞ ᱪᱮᱛᱟᱱ ᱛᱮ ᱪᱟᱞᱟᱜ, ᱱᱚᱣᱟ ᱫᱚ ᱜᱩᱱᱰᱟᱜᱟᱨᱫᱤ ᱠᱟᱹᱢᱤ ᱠᱟᱱᱟ᱾ ᱦᱮᱸ ᱪᱮ, ᱡᱟᱛᱨᱟ ᱯᱟᱨᱴᱤ ᱦᱩᱭ ᱠᱚᱜ ᱪᱮ ᱟᱨ ᱟᱡ ᱨᱮᱱ ᱠᱟᱹᱢᱤᱭᱟᱹ ᱪᱮ ᱚᱸᱰᱮ ᱨᱮᱱ ᱠᱩᱢᱩᱴ ᱠᱚ ᱡᱟᱦᱟᱸᱭ ᱜᱮᱠᱚ ᱦᱩᱭ ᱠᱚᱜ, ᱫᱮᱵᱫᱟᱥ ᱪᱮᱫ ᱮ ᱠᱩᱞᱤ ᱠᱮᱫ ᱠᱚᱣᱟ, ᱵᱟᱭ ᱠᱩᱞᱤ ᱠᱮᱫ ᱠᱚᱣᱟ, ᱚᱱᱟ ᱫᱚ ᱛᱟᱭᱚᱢ ᱠᱟᱛᱷᱟ ᱠᱟᱱᱟ᱾ ᱯᱨᱚᱛᱷᱚᱢ ᱠᱟᱛᱷᱟ ᱛᱚ ᱱᱩᱠᱩ ᱫᱟᱞ ᱛᱚᱞ ᱨᱮᱜᱮ ᱠᱚ ᱪᱟᱞᱟᱜᱼᱟ ᱪᱮᱫᱟᱜ? ᱱᱚᱣᱟ ᱫᱟᱞ ᱛᱚᱞ ᱢᱟ ᱤᱱᱞᱤᱜᱟᱞ ᱜᱮᱭᱟ, ᱜᱩᱱᱰᱟᱜᱟᱨᱫᱤ ᱠᱚᱣᱟᱜ ᱠᱟᱹᱢᱤ ᱠᱟᱱᱟ, ᱫᱟᱫᱟ ᱠᱚᱣᱟᱜ ᱠᱟᱹᱢᱤ ᱠᱟᱱᱟ᱾ ᱪᱮᱫ ᱡᱟᱛᱨᱟ ᱯᱟᱨᱴᱤ ᱨᱮ ᱢᱚᱱᱮ ᱠᱚᱨᱚ ᱱᱩᱠᱩ ᱠᱚ ᱵᱷᱮᱞᱤᱭᱟᱱᱮᱜᱼᱟ ᱢᱮᱱᱛᱮ, ᱨᱤᱭᱮᱞ ᱨᱮᱦᱚᱸ ᱵᱷᱮᱞᱤᱭᱟᱱ ᱠᱟᱱᱟ ᱠᱚ ᱪᱮ ᱪᱮᱫ? ᱱᱚᱣᱟ ᱯᱨᱚᱢᱟᱬᱚᱜ ᱠᱟᱱᱟ, ᱟᱫᱚ ᱱᱩᱠᱩ ᱨᱤᱭᱮᱞ ᱦᱚᱸ ᱯᱟᱞᱮ ᱠᱚ ᱵᱷᱮᱞᱤᱭᱟᱱ ᱜᱮᱭᱟ᱾ ᱮᱠᱵᱟᱨ, ᱮᱠᱵᱟᱨ, ᱮᱠᱵᱟᱨ᱾ ᱚᱱᱟ ᱥᱟᱶᱛᱮ ᱦᱟᱸᱜ ᱡᱟᱦᱟᱸ ᱞᱮᱠᱟ ᱱᱩᱠᱩᱣᱟᱜ ᱠᱚᱞ ᱨᱮᱠᱚᱨᱰᱤᱝ ᱛᱮᱠᱚ ᱵᱷᱟᱭᱨᱟᱞᱚᱜ ᱠᱟᱱᱟ, ᱡᱟᱦᱟᱸ ᱨᱮᱫᱚ ᱠᱚ ᱢᱮᱱ ᱮᱫᱟ ᱡᱮ ᱡᱟᱦᱟᱸᱭ ᱱᱤᱭᱩᱡᱽ ᱵᱟᱞᱟ, ᱱᱩᱭ ᱫᱚ ᱡᱷᱚᱛᱚᱱᱟᱜ ᱮᱲᱮ ᱠᱟᱛᱷᱟᱭ ᱞᱟᱹᱭ ᱫᱟᱭ, ᱮᱱᱠᱷᱟᱱ ᱟᱞᱮ ᱫᱚ ᱵᱟᱞᱮ ᱫᱟᱞ ᱛᱚᱞ ᱟᱠᱟᱫᱮᱭᱟ, ᱱᱚᱝᱠᱟᱱᱟᱜ ᱠᱟᱛᱷᱟ ᱠᱚᱦᱚᱸ ᱠᱚ ᱞᱟᱹᱭ ᱮᱫᱟ᱾ ᱦᱚᱸ, ᱚᱱᱟ ᱫᱚ ᱱᱤᱛᱚᱝ ᱠᱚ ᱢᱮᱱ ᱫᱟᱲᱮᱭᱟᱜ ᱜᱮᱭᱟ, ᱠᱤᱱᱛᱩ ᱡᱟᱦᱟᱸ ᱛᱤᱱᱟᱹᱜ ᱚᱱᱟ ᱵᱷᱤᱰᱤᱭᱳ ᱨᱮ ᱧᱮᱞᱚᱜ ᱠᱟᱱᱟ, ᱢᱟᱱᱮ ᱡᱟᱦᱟᱸ ᱛᱤᱱᱟᱹᱜ ᱥᱮᱛᱟ ᱞᱮᱠᱟ ᱠᱚ ᱜᱷᱮᱨᱟᱣ ᱟᱠᱟᱫ ᱫᱮᱭᱟ, ᱦᱮᱸ ᱪᱮ? ᱢᱤᱫᱴᱟᱝ ᱜᱷᱮᱨᱟᱣ ᱠᱟᱛᱮᱫ ᱠᱚ ᱫᱚᱦᱚ ᱟᱠᱟᱫ ᱫᱮᱭᱟ, ᱟᱨ ᱢᱳᱵᱟᱭᱤᱞ ᱠᱚ ᱛᱟᱞᱟ ᱛᱟᱞᱟ ᱨᱮᱠᱚ ᱨᱮᱡᱮ ᱠᱟᱱᱟ, ᱡᱟᱦᱟᱸ ᱛᱤᱱᱟᱹᱜ ᱧᱮᱞᱚᱜ ᱠᱟᱱᱟ, ᱱᱚᱰᱮ ᱫᱚ ᱵᱟᱰᱟᱭᱚᱜ ᱠᱟᱱᱟ ᱫᱟᱞ ᱠᱟᱭ ᱜᱮᱭᱟ ᱠᱚ ᱢᱮᱱᱛᱮ, ᱱᱚᱰᱮ ᱠᱷᱚᱱ ᱯᱨᱚᱢᱟᱬᱚᱜ ᱠᱟᱱᱟ᱾ ᱟᱨ ᱯᱨᱚᱛᱷᱚᱢ ᱛᱚ ᱩᱱᱤ ᱪᱮᱫ ᱮ ᱠᱩᱠᱞᱤ ᱠᱟᱱ ᱛᱟᱦᱮᱸᱫ? ᱩᱱᱤ ᱠᱚ ᱢᱮᱱᱮᱜᱼᱟ, ᱛᱤᱱᱟᱹᱜ ᱜᱟᱱ ᱠᱚ ᱞᱟᱹᱭᱟ ᱫᱚ ᱵᱟᱹᱲᱤᱡ ᱠᱩᱠᱞᱤ ᱫᱚᱦᱚᱭᱮᱜᱼᱟᱭ᱾ ᱩᱱᱤ ᱪᱮᱫ ᱮ ᱠᱩᱠᱞᱤ ᱠᱟᱱ ᱛᱟᱦᱮᱸᱫ? ᱩᱱᱤ ᱡᱟᱦᱟᱸᱭ ᱠᱩᱠᱞᱤ ᱫᱚᱦᱚᱭᱮᱫ ᱛᱟᱦᱮᱸᱫ, ᱵᱟᱭᱤᱴ ᱮ ᱤᱫᱤ ᱠᱮᱜᱼᱟ, ᱢᱟᱹᱡᱷᱤ ᱵᱟᱵᱟ ᱛᱚᱭ ᱥᱤᱠᱟᱨ ᱟᱠᱟᱫᱼᱟ ᱚᱸᱰᱮ ᱚᱱᱟ ᱵᱷᱤᱰᱤᱭᱳ ᱨᱮ᱾ ᱛᱚ ᱟᱡ ᱮ ᱢᱮᱱ ᱟᱠᱟᱫ ᱫᱚ ᱵᱟᱝ, ᱢᱟᱱᱮ ᱱᱚᱣᱟ ᱫᱚ ᱵᱟᱹᱲᱤᱡ ᱦᱩᱭ ᱟᱠᱟᱱ ᱜᱮᱭᱟ, ᱡᱩᱫᱤ ᱢᱟᱲᱟᱝ ᱨᱤᱧ ᱵᱟᱲᱟᱭ ᱠᱮᱭᱟ ᱱᱚᱣᱟ ᱵᱟᱹᱧ᱾ ᱫᱮᱵᱫᱟᱥ ᱡᱟᱦᱟᱸ ᱚᱸᱰᱮ ᱠᱩᱠᱞᱤ ᱫᱚᱦᱚᱭᱟᱭ, ᱠᱩᱠᱞᱤ ᱡᱟᱦᱟᱸᱭ ᱫᱚᱦᱚ ᱞᱮᱜᱼᱟ, ᱟᱨ ᱚᱱᱟ ᱠᱩᱠᱞᱤ ᱨᱮᱱᱟᱝ ᱛᱮᱞᱟ ᱞᱮᱠᱟᱛᱮ ᱢᱟᱹᱡᱷᱤ ᱵᱟᱵᱟ ᱦᱟᱜ ᱡᱟᱦᱟᱸ ᱢᱟᱲᱟᱝ ᱵᱟᱭᱤᱴ ᱮ ᱤᱫᱤ ᱠᱮᱜᱼᱟ, ᱢᱟᱹᱡᱷᱤ ᱵᱟᱵᱟ ᱦᱚᱸ ᱛᱚ ᱦᱮᱸ ᱥᱤᱠᱟᱹᱨ ᱞᱮᱱᱟ᱾ ᱚᱱᱟ ᱵᱷᱤᱰᱤᱭᱳ ᱨᱮ ᱧᱮᱞᱚᱜ ᱠᱟᱱᱟ ᱢᱟᱹᱡᱷᱤ ᱵᱟᱵᱟ ᱦᱮᱸ ᱥᱤᱠᱟᱹᱨ ᱞᱮᱱᱟ ᱫᱚ ᱵᱟᱝ ᱱᱚᱣᱟ ᱵᱟᱹᱲᱤᱡ ᱟᱠᱟᱫ ᱞᱮ ᱢᱮᱱᱛᱮ, ᱱᱚᱣᱟ ᱫᱚ ᱵᱟᱝ ᱵᱟᱹᱲᱤᱡ ᱜᱮᱭᱟ ᱢᱮᱱᱛᱮ᱾ ᱟᱹᱵᱤᱱ ᱜᱮ ᱵᱩᱡᱷᱟᱹᱣ ᱵᱤᱱ, ᱢᱤᱫᱴᱟᱝ ᱮᱠᱡᱟᱢ ᱪᱟᱹᱞᱩ ᱟᱠᱟᱱᱟ, ᱵᱳᱨᱰ ᱮᱠᱡᱟᱢ, ᱦᱮᱸ ᱥᱮ? ᱚᱱᱟ ᱵᱳᱨᱰ ᱮᱠᱡᱟᱢ ᱡᱟᱦᱟᱸ ᱛᱤᱨᱮ ᱪᱟᱹᱞᱩ ᱟᱠᱟᱱᱟ, ᱩᱱ ᱚᱠᱛᱚ ᱨᱮ ᱡᱩᱫᱤ ᱢᱤᱫᱴᱟᱝ ᱡᱟᱛᱨᱟ ᱦᱩᱭᱩᱜ ᱠᱟᱱᱟ, ᱮᱱᱠᱷᱟᱱ ᱚᱱᱟ ᱟᱹᱛᱩ ᱨᱤᱱ ᱠᱚᱲᱟ ᱠᱚ, ᱠᱩᱲᱤ ᱠᱚ ᱡᱟᱦᱟᱸᱭ ᱮᱠᱡᱟᱢ ᱠᱚ ᱮᱢᱮᱜᱼᱟ, ᱩᱱᱠᱩᱣᱟᱜ ᱵᱚᱦᱚᱜ ᱰᱟᱭᱵᱚᱨᱰᱚᱜᱼᱟ ᱪᱮ ᱵᱟᱝ? ᱦᱳᱭᱛᱳ ᱡᱟᱛᱨᱟ ᱛᱟᱭᱚᱢ ᱛᱮᱦᱚᱸ ᱠᱚ ᱠᱚᱨᱟᱣ ᱫᱟᱲᱮᱭᱟᱜᱼᱟ᱾ ᱱᱚᱣᱟ ᱠᱟᱛᱷᱟ ᱜᱮᱛᱚ ᱫᱮᱵᱟᱥᱤᱥ, ᱱᱚᱣᱟ ᱠᱟᱛᱷᱟ ᱜᱮ ᱩᱱᱤ ᱫᱮᱵᱫᱟᱥ ᱢᱟᱭ ᱠᱩᱞᱤ ᱞᱮᱫ ᱠᱚᱣᱟ᱾ ᱱᱚᱣᱟ ᱠᱟᱛᱷᱟ ᱜᱮᱛᱚ ᱠᱩᱞᱤ ᱞᱮᱫ ᱠᱚᱣᱟ᱾ ᱱᱚᱣᱟ ᱛᱮᱞᱟ ᱡᱩᱫᱤ ᱵᱟᱠᱚ ᱮᱢ ᱫᱟᱲᱮᱭᱟᱜ ᱠᱟᱱᱟ, ᱟᱠᱚ ᱠᱚ ᱢᱮᱱ ᱠᱮᱭᱟ ᱦᱩᱱᱟᱹᱝ ᱟᱢᱟᱜ ᱛᱮᱞᱟ ᱵᱟᱞᱮ ᱮᱢᱚᱜᱼᱟ ᱜᱚᱢᱠᱮ, ᱟᱨ ᱟᱢᱟᱜ ᱱᱮᱠᱥᱴ ᱠᱩᱠᱞᱤ ᱫᱚᱦᱚᱭ ᱢᱮ, ᱪᱮ ᱟᱨ ᱠᱩᱠᱞᱤ ᱟᱞᱚᱢ ᱫᱚᱦᱚᱭᱟ, ᱟᱢᱟᱜ ᱛᱮᱞᱟ ᱵᱟᱞᱮ ᱮᱢᱚᱜᱼᱟ᱾ ᱱᱚᱣᱟ ᱠᱚ ᱢᱮᱱ ᱫᱟᱲᱮᱭᱟᱫᱟ, ᱢᱮᱱᱠᱷᱟᱱ ᱫᱟᱞ ᱛᱚᱞ, ᱜᱩᱱᱰᱟ ᱜᱟᱨᱫᱤ, ᱱᱚᱣᱟ ᱫᱚ ᱪᱮᱫ ᱵᱷᱤᱞᱤᱭᱟᱱ ᱠᱟᱱᱟ ᱠᱚ? ᱢᱟᱱᱮ ᱚᱱᱟ ᱦᱚᱸ ᱳᱰᱤᱥᱟ ᱠᱷᱚᱱ ᱥᱮᱱ ᱠᱟᱛᱮᱫ ᱵᱮᱝᱜᱚᱞ ᱨᱮ, ᱢᱟᱱᱮ ᱫᱟᱞ ᱛᱚᱞ᱾ ᱦᱮᱸ ᱪᱮ? ᱮᱠᱮᱵᱟᱨᱮ᱾ ᱢᱟᱱᱮ ᱡᱟᱛᱨᱟ ᱨᱮ ᱡᱟᱦᱟᱸ ᱞᱮᱠᱟ ᱢᱤᱫᱴᱮᱱ ᱵᱷᱤᱞᱤᱭᱟᱱ ᱠᱚᱠᱚ ᱛᱟᱦᱮᱱᱟ, ᱩᱱᱠᱩ ᱯᱟᱞᱮ ᱨᱤᱭᱮᱞ ᱨᱮ ᱚᱱᱠᱟ ᱠᱚ ᱠᱟᱹᱢᱤ ᱠᱟᱱ ᱜᱮᱪᱚᱝ᱾ ᱮᱠᱟᱞ, ᱵᱤᱥᱮᱥ ᱥᱩᱛᱨᱚ ᱛᱮ ᱱᱚᱣᱟ ᱦᱚᱸ ᱵᱟᱲᱟᱭ ᱠᱟᱱᱟ ᱡᱮ ᱡᱟᱦᱟᱸᱭ ᱦᱟᱸᱜ ᱩᱱᱤ ᱪᱩᱴᱠᱤ ᱠᱟᱱᱟᱭ ᱦᱟᱸᱜ, ᱩᱱᱤ ᱪᱮᱛᱟ ᱵᱷᱤᱞᱤᱭᱟᱱ ᱨᱳᱞ ᱮ ᱠᱚᱨᱟᱣ ᱜᱮᱭᱟᱭ᱾ ᱪᱮᱫ ᱛᱟᱦᱞᱮ ᱨᱤᱭᱮᱞ ᱨᱮᱦᱚᱸ ᱵᱷᱤᱞᱤᱭᱟᱱ ᱠᱟᱱᱟᱭ? ᱦᱩᱭ ᱠᱚᱜᱼᱟ, ᱨᱤᱭᱮᱞ ᱵᱷᱤᱞᱤᱭᱟᱱ ᱠᱟᱱ ᱜᱮᱭᱟᱭ᱾ ᱦᱮᱸ ᱪᱮ, ᱡᱩᱫᱤ ᱨᱤᱭᱮᱞ ᱵᱷᱤᱞᱤᱭᱟᱱ ᱠᱟᱱᱟᱭ, ᱮᱱᱠᱷᱟᱱ ᱚᱠᱟ ᱦᱤᱞᱳᱜ ᱱᱟᱦᱟᱜ ᱵᱷᱤᱞᱤᱭᱟᱱ ᱢᱩᱪᱟᱹᱫ ᱨᱮᱠᱚ ᱢᱩᱪᱟᱹᱫᱚᱜᱼᱟ, ᱵᱩᱡᱷᱟᱹᱣ ᱪᱮ? ᱥᱴᱳᱨᱤ ᱨᱮᱱᱟᱝ ᱢᱩᱪᱟᱹᱫ ᱨᱮ ᱵᱷᱤᱞᱤᱭᱟᱱ ᱠᱚ ᱪᱟᱵᱟᱜ, ᱠᱷᱚᱛᱚᱢᱚᱜᱼᱟ ᱠᱚ᱾ ᱚᱠᱟ ᱦᱤᱞᱳᱜ ᱟᱡ ᱦᱚᱸᱭ ᱠᱷᱚᱛᱚᱢᱚᱜᱼᱟ ᱮᱱᱠᱷᱟᱱ ᱫᱚ, ᱡᱩᱫᱤ ᱨᱤᱭᱮᱞ ᱵᱷᱤᱞᱤᱭᱟᱱ ᱠᱟᱱ ᱠᱷᱟᱱ᱾ ᱨᱚᱢᱮᱥ ᱜᱚᱝᱠᱮ, ᱚᱱᱟ ᱥᱟᱶᱛᱮ ᱟᱭᱢᱟ ᱦᱚᱲᱟᱜ ᱠᱚᱢᱮᱱᱴ, ᱨᱚᱢᱮᱥ ᱜᱚᱝᱠᱮ, ᱚᱱᱟ ᱥᱟᱶᱛᱮ ᱟᱭᱢᱟ ᱦᱚᱲᱟᱜ ᱠᱚᱢᱮᱱᱴ ᱡᱮ ᱞᱟᱹᱭ ᱫᱟᱠᱚ ᱡᱮ ᱱᱤᱭᱩᱡᱽ ᱨᱤᱯᱳᱨᱴᱟᱨ ᱠᱚᱫᱚ ᱫᱚᱨᱠᱟᱨ ᱵᱟᱹᱪᱩᱜ ᱠᱚᱣᱟ ᱥᱮ ᱱᱤᱭᱩᱡᱽ ᱵᱟᱞᱟ ᱠᱚᱫᱚ ᱫᱚᱨᱠᱟᱨ ᱵᱟᱹᱪᱩᱜ ᱟᱱᱟ, ᱱᱚᱝᱠᱟᱱᱟᱜ ᱦᱚᱸ ᱠᱟᱛᱷᱟ ᱠᱚ ᱨᱟᱠᱟᱵ ᱮᱫᱟ᱾ ᱛᱟᱦᱚᱞᱮ ᱪᱮᱫ ᱱᱤᱭᱩᱡᱽ ᱵᱟᱞᱟ ᱠᱚ ᱵᱟᱹᱲᱤᱡ ᱮᱫᱟ ᱠᱚ? ᱧᱮᱞ ᱵᱤᱱ, ᱥᱚᱢᱟᱡᱽ ᱵᱮᱥ ᱰᱟᱦᱟᱨ ᱛᱮ ᱤᱫᱤ ᱞᱟᱹᱜᱤᱫ ᱱᱤᱭᱩᱡᱽ ᱵᱟᱞᱟ ᱠᱚ ᱟᱹᱰᱤᱜᱟᱱ ᱵᱷᱩᱢᱤᱠᱟ ᱛᱟᱦᱮᱱ ᱠᱟᱱᱟ᱾ ᱟᱹᱰᱤᱜᱟᱱ ᱵᱷᱩᱢᱤᱠᱟ ᱛᱟᱦᱮᱱ ᱠᱟᱱᱟ᱾ ᱢᱤᱫᱴᱟᱝ ᱯᱟᱨᱜᱟᱱᱟᱭ ᱵᱷᱩᱞᱮᱭᱟ, ᱯᱟᱨᱜᱟᱱᱟ ᱪᱮᱛᱟᱱ ᱨᱮ ᱠᱩᱠᱞᱤ ᱠᱚ ᱟᱹᱜᱩᱭᱟ᱾ ᱢᱤᱫᱴᱟᱝ ᱥᱚᱢᱟᱡᱽ ᱥᱩᱥᱟᱹᱨᱤᱭᱟᱹ ᱡᱟᱦᱟᱸᱭ ᱜᱮ ᱛᱟᱦᱮᱱ ᱠᱟᱱᱟ, ᱩᱱᱤ ᱵᱷᱩᱞᱮᱭᱟᱭ, ᱩᱱᱤ ᱪᱮᱛᱟᱱ ᱨᱮ ᱠᱩᱠᱞᱤ ᱠᱚ ᱟᱹᱜᱩᱭᱟ, ᱡᱟᱦᱟᱸ ᱯᱷᱚᱞᱚ ᱨᱮ ᱩᱱᱤ ᱥᱚᱡᱷᱮ ᱰᱟᱦᱟᱨ ᱛᱮ ᱦᱤᱡᱩᱜ ᱠᱟᱱᱟᱭ᱾ ᱟᱹᱰᱤᱜᱟᱱ ᱚᱨᱜᱟᱱᱟᱭᱡᱮᱥᱚᱱ ᱠᱚ ᱥᱤᱫᱷᱟᱹ ᱰᱟᱦᱟᱨ ᱛᱮᱠᱚ ᱦᱤᱡᱩᱜ ᱠᱟᱱᱟ᱾ ᱡᱟᱦᱟᱱᱟᱜ ᱜᱮ ᱡᱟᱦᱟᱸ ᱨᱮ ᱵᱟᱹᱲᱤᱡ ᱵᱤᱪᱟᱹᱨ ᱠᱚ ᱵᱤᱪᱟᱹᱨᱮᱜᱼᱟ, ᱱᱚᱣᱟ ᱠᱚᱠᱚ ᱵᱚᱛᱚᱨᱚᱜ ᱠᱟᱱᱟ ᱱᱤᱛᱚᱜ᱾ ᱱᱤᱭᱩᱡᱽ ᱵᱟᱞᱟ ᱡᱩᱫᱤ ᱵᱟᱭ ᱛᱟᱦᱮᱱᱟ, ᱢᱮᱱᱠᱷᱟᱱ ᱫᱚ ᱵᱟᱭ ᱥᱚᱢᱟᱞᱳᱪᱚᱱᱟᱭᱟ, ᱢᱮᱱᱠᱷᱟᱱ ᱫᱚ ᱚᱱᱟ ᱴᱷᱤᱠ ᱰᱟᱦᱟᱨ ᱛᱮ ᱵᱟᱭ ᱥᱮᱱ ᱫᱟᱲᱮᱭᱟᱜᱼᱟ᱾ ᱢᱤᱫᱴᱟᱝ ᱥᱚᱢᱟᱡᱽ ᱵᱮᱥ ᱰᱟᱦᱟᱨ ᱛᱮ ᱦᱤᱡᱩᱜ ᱞᱟᱹᱜᱤᱫ ᱠᱷᱟᱱ ᱫᱚ ᱱᱤᱭᱩᱡᱽ ᱵᱟᱞᱟ ᱠᱚᱣᱟᱜ ᱮᱠᱟᱞ ᱜᱮ ᱞᱟᱹᱠᱛᱤ ᱢᱮᱱᱟᱜ ᱟᱠᱟᱫ ᱥᱚᱢᱟᱡᱽ ᱨᱮ᱾ ᱱᱤᱦᱟᱹᱛᱤ ᱞᱟᱹᱠᱛᱤ ᱮᱠᱮᱵᱟᱨᱮ, ᱡᱟᱦᱟᱸ ᱞᱮᱠᱟ ᱨᱚᱢᱮᱥ ᱜᱚᱢᱠᱮ, ᱡᱟᱦᱟᱸ ᱞᱮᱠᱟᱢ ᱞᱟᱹᱭ ᱠᱮᱫᱟ, ᱱᱤᱭᱩᱡᱽ ᱵᱟᱞᱟ ᱦᱟᱜ ᱫᱚᱢᱮ ᱛᱮᱫ ᱜᱮ ᱞᱟᱹᱠᱛᱤ ᱢᱮᱱᱟᱜᱼᱟ᱾ ᱡᱟᱦᱟᱸ ᱞᱮᱠᱟᱢ ᱞᱟᱹᱭ ᱠᱮᱫᱟ ᱦᱟᱸᱜ, ᱱᱤᱭᱩᱡᱽ ᱵᱟᱞᱟ ᱦᱟᱜ ᱫᱚᱢᱮ ᱛᱮᱫ ᱜᱮ ᱞᱟᱹᱠᱛᱤ ᱢᱮᱱᱟᱜᱼᱟ᱾ ᱮᱱᱠᱷᱟᱱ ᱡᱩᱫᱤ ᱞᱟᱹᱠᱛᱤ ᱢᱮᱱᱟᱜ ᱠᱷᱟᱱ, ᱱᱩᱠᱩ ᱡᱟᱦᱟᱸᱭ ᱡᱟᱛᱨᱟ ᱚᱯᱮᱨᱟ ᱠᱚ, ᱡᱟᱦᱟᱸᱭ ᱩᱲᱤᱥᱥᱟ ᱨᱮᱱ, ᱡᱟᱦᱟᱸ ᱫᱚ ᱦᱟᱸᱜ ᱞᱤᱴᱟᱹ ᱜᱚᱸᱥᱟᱭ ᱚᱯᱮᱨᱟ, ᱱᱩᱠᱩ ᱱᱩᱭ ᱥᱟᱞᱟᱜ ᱱᱟᱦᱟᱪᱟᱨ ᱠᱟᱛᱮ, ᱱᱩᱭ ᱥᱟᱞᱟᱜ ᱱᱚᱝᱠᱟ ᱫᱷᱩᱢᱠᱤ ᱴᱩᱢᱠᱤ ᱠᱟᱛᱮ ᱪᱮᱫ ᱢᱮᱥᱮᱡᱽ ᱮᱢ ᱥᱟᱱᱟᱭᱮᱫ ᱠᱚᱣᱟ? ᱱᱚᱣᱟ ᱫᱚ ᱜᱩᱱᱰᱟᱜᱟᱨᱫᱤ᱾ ᱦᱮᱸ ᱪᱮ, ᱱᱚᱣᱟ ᱫᱚ ᱜᱩᱱᱰᱟᱜᱟᱨᱫᱤ ᱠᱟᱱᱟ᱾ ᱢᱮᱥᱮᱡᱽ ᱫᱚ ᱱᱚᱣᱟ ᱱᱚᱰᱮ ᱵᱩᱡᱷᱟᱹᱜ ᱠᱟᱱᱟ, ᱢᱤᱫᱴᱟᱝ ᱱᱤᱭᱩᱡᱽ ᱫᱚ ᱟᱯᱮ ᱫᱚ ᱟᱞᱚᱯᱮ ᱚᱰᱚᱠᱚᱜᱼᱟ᱾ ᱱᱩᱠᱩ ᱡᱟᱛᱨᱟ ᱵᱟᱞᱟ, ᱧᱮᱞ ᱵᱤᱱ ᱟᱹᱵᱤᱱ, ᱡᱟᱦᱟᱸ ᱨᱮᱜᱮ ᱡᱟᱛᱨᱟ ᱦᱩᱭᱩᱜ ᱠᱟᱱᱟ, ᱚᱸᱰᱮ ᱵᱤᱥᱛᱤ ᱠᱟᱛᱮ ᱢᱩᱫᱩᱣᱟᱹ ᱢᱟᱛᱟᱞ ᱠᱚᱣᱟᱜ ᱟᱰᱟ ᱵᱮᱱᱟᱜ ᱠᱟᱱᱟ᱾ ᱦᱮᱸ ᱥᱮ, ᱱᱚᱝᱠᱟᱱ ᱡᱟᱛᱨᱟ ᱱᱤᱛᱚᱝ ᱧᱮᱞ ᱧᱟᱢᱚᱜ ᱠᱟᱱᱟ, ᱡᱟᱦᱟᱸ ᱨᱮᱫᱚ ᱠᱩᱲᱤ ᱠᱚᱠᱚ ᱢᱤᱥᱵᱤᱦᱮᱵᱽ ᱦᱚᱪᱚᱜ ᱠᱟᱱᱟ, ᱠᱩᱲᱤ ᱠᱚ ᱥᱮᱯ ᱵᱟᱠᱚ ᱵᱩᱡᱷᱟᱹᱣᱮᱜᱼᱟ, ᱠᱩᱲᱤ ᱠᱚ ᱪᱮᱛᱟᱱ ᱨᱮ ᱵᱟᱹᱲᱤᱡ ᱵᱟᱹᱲᱤᱡ ᱠᱚᱢᱮᱱᱴ ᱦᱩᱭᱩᱜ ᱠᱟᱱᱟ, ᱵᱟᱹᱲᱤᱡ ᱠᱟᱹᱢᱤ ᱦᱚᱸ ᱦᱩᱭᱩᱜ ᱠᱟᱱᱟ᱾ ᱢᱮᱱᱠᱷᱟᱱ ᱚᱱᱟ ᱡᱟᱛᱨᱟ ᱫᱚ ᱵᱟᱭ ᱫᱚᱨᱠᱟᱨᱟ ᱟᱵᱚ ᱞᱟᱹᱜᱤᱫ, ᱟᱵᱚᱣᱟᱜ ᱥᱚᱢᱟᱡᱽ ᱞᱟᱹᱜᱤᱫ ᱫᱚ᱾ ᱡᱟᱦᱟᱸ ᱡᱟᱛᱨᱟ ᱨᱮ ᱟᱵᱚᱨᱮᱱ ᱠᱩᱲᱤ ᱜᱤᱫᱟᱹᱨ ᱥᱟᱞᱟᱜ ᱵᱟᱹᱲᱤᱡ ᱵᱮᱵᱚᱦᱟᱨ ᱦᱩᱭᱩᱜ ᱠᱟᱱᱟ, ᱡᱟᱦᱟᱸ ᱡᱟᱛᱨᱟ ᱨᱮ ᱢᱩᱫᱩᱣᱟᱹ ᱢᱟᱛᱟᱞ ᱠᱚᱠᱚ ᱰᱷᱮᱨᱚᱜ ᱠᱟᱱᱟ, ᱡᱟᱦᱟᱸ ᱡᱟᱛᱨᱟ ᱛᱮ ᱮᱠᱮᱵᱟᱨᱮ, ᱦᱮᱸ, ᱟᱵᱚᱣᱟᱜ ᱥᱚᱢᱟᱡᱽ ᱵᱟᱹᱲᱤᱡᱚᱜ, ᱱᱚᱣᱟ ᱡᱟᱛᱨᱟ ᱫᱚ ᱵᱟᱭ ᱫᱚᱨᱠᱟᱨᱟ᱾ ᱟᱨ ᱱᱩᱠᱩ ᱡᱟᱦᱟᱸ ᱠᱚ ᱱᱚᱣᱟ ᱡᱚ ᱩᱱᱤ ᱫᱟᱞ ᱠᱟᱛᱮ ᱡᱟᱦᱟᱸ ᱢᱮᱥᱮᱡᱽ ᱠᱚ ᱮᱢᱮᱜᱼᱟ, ᱵᱷᱟᱹᱵᱤᱭᱮᱜᱼᱟ ᱠᱚ ᱯᱟᱞᱮ ᱱᱤᱭᱩᱡᱽ ᱵᱟᱞᱟ ᱠᱚ ᱵᱚᱛᱚᱨᱚᱜᱼᱟ, ᱫᱟᱵᱟᱣ ᱟᱠᱚ᱾ ᱢᱮᱱᱠᱷᱟᱱ ᱱᱚᱣᱟ ᱟᱠᱚ ᱵᱷᱩᱞ ᱠᱚ ᱵᱷᱟᱹᱵᱤᱭᱮᱜᱼᱟ᱾ ᱟᱠᱚᱣᱟᱜ ᱡᱟᱦᱟᱸ ᱚᱨᱤᱡᱤᱱᱟᱞ ᱵᱷᱮᱞᱤᱭᱟᱱ ᱯᱚᱬᱤᱭᱟ ᱢᱮᱱᱟᱜᱼᱟ, ᱚᱨᱤᱡᱤᱱᱟᱞ ᱵᱷᱮᱞᱤᱭᱟᱱ ᱜᱩᱱ ᱡᱟᱦᱟᱸ ᱢᱮᱱᱟᱜᱼᱟ, ᱱᱚᱣᱟ ᱥᱟᱢᱱᱟ ᱛᱮ ᱚᱰᱚᱠᱚᱜᱼᱟ᱾ ᱟᱨ ᱩᱱᱤ ᱵᱷᱮᱞᱤᱭᱟᱱ ᱦᱚᱸ ᱢᱤᱫ ᱫᱤᱱ ᱫᱚ ᱵᱟᱝ ᱢᱤᱫ ᱫᱤᱱᱮ ᱪᱟᱵᱟᱜ ᱜᱮᱭᱟ ᱱᱟᱦᱟᱜ᱾ ᱮᱠᱮᱵᱟᱨᱮ, ᱮᱠᱮᱵᱟᱨᱮ᱾ ᱮᱱᱠᱷᱟᱱ ᱛᱮᱦᱮᱧ ᱡᱟᱦᱟᱸ ᱞᱮᱠᱟ ᱦᱟᱸᱜ, ᱟᱡ ᱧᱩᱛᱩᱢ ᱛᱮᱠᱚ ᱠᱮᱥ ᱠᱮᱫᱟ, ᱡᱟᱦᱟᱸ ᱞᱮᱠᱟ ᱫᱚ ᱦᱟᱸᱜ ᱩᱱᱠᱩ ᱚᱯᱮᱨᱟ ᱧᱩᱛᱩᱢ ᱛᱮᱠᱚ ᱠᱮᱥ ᱠᱮᱫᱟ, ᱱᱚᱣᱟ ᱨᱮ ᱟᱭᱢᱟ ᱦᱚᱲ ᱱᱚᱣᱟ ᱠᱩᱠᱞᱤ ᱛᱮᱭᱟᱜ ᱠᱚ ᱟᱹᱜᱩᱭ ᱫᱟᱠᱚ ᱡᱮ ᱩᱱᱤ ᱢᱤᱫᱴᱟᱝ ᱥᱟᱶᱛᱟ ᱨᱤᱱᱤᱡ ᱦᱚᱲ ᱠᱟᱱᱟᱭ, ᱮᱱᱠᱷᱟᱱ ᱢᱟᱹᱡᱷᱤ ᱛᱩᱞᱩᱡ ᱜᱮ, ᱯᱟᱨᱜᱟᱱᱟ ᱛᱩᱞᱩᱡ ᱜᱮ ᱜᱟᱞᱢᱟᱨᱟᱣ ᱫᱚᱨᱠᱟᱨ ᱛᱟᱦᱮᱸ ᱠᱟᱱᱟ, ᱮᱱᱠᱷᱟᱱ ᱪᱮᱫᱟᱜ ᱯᱮ ᱠᱮᱥ ᱠᱮᱫᱟ? ᱮᱱᱠᱷᱟᱱ ᱟᱠᱚ ᱪᱮᱫᱟᱜ ᱠᱚ ᱫᱟᱞ ᱠᱮᱫᱮᱭᱟ? ᱡᱩᱫᱤ ᱚᱱᱠᱟ ᱠᱩᱠᱞᱤ ᱠᱚ ᱟᱹᱜᱩᱭᱟ, ᱟᱠᱚ ᱪᱮᱫᱟᱜ ᱠᱚ ᱫᱟᱞ ᱠᱮᱫᱮᱭᱟ? ᱡᱩᱫᱤ, ᱢᱟᱱᱮ, ᱟᱠᱚ ᱛᱚ ᱵᱤᱪᱟᱹᱨ ᱠᱮᱭᱟ ᱠᱚ ᱦᱤᱱᱟᱹᱝ ᱟᱢ ᱵᱟᱹᱲᱤᱡ ᱮᱢ ᱠᱩᱠᱞᱤᱢ ᱫᱚᱦᱚᱭᱟ ᱢᱮᱱᱛᱮ᱾ ᱟᱯᱮ ᱫᱚ ᱠᱨᱤᱢᱤᱱᱟᱞ ᱜᱩᱱᱰᱟᱜᱟᱨᱫᱤ ᱛᱮᱯᱮ ᱪᱟᱞᱟᱜ᱾ ᱱᱩᱭ ᱡᱩᱫᱤ ᱠᱮᱥᱮᱫ ᱠᱷᱟᱱᱮ ᱵᱤᱪᱟᱹᱨ ᱟᱵᱚ ᱯᱮ ᱢᱮᱱᱮᱜᱼᱟ, ᱵᱤᱪᱟᱹᱨ ᱟᱵᱚ, ᱦᱤᱡᱩᱜ ᱯᱮ, ᱵᱤᱪᱟᱹᱨ ᱦᱚᱸ ᱦᱩᱭᱩᱜᱼᱟ, ᱠᱮᱥ ᱦᱚᱸ ᱪᱟᱹᱞᱩᱜᱼᱟ, ᱵᱤᱪᱟᱹᱨ ᱦᱚᱸ ᱵᱤᱪᱟᱹᱨᱚᱜᱼᱟ᱾ ᱪᱮᱫ ᱚᱥᱩᱵᱤᱫᱷᱟ ᱟᱠᱟᱱᱟ? ᱮᱠᱮᱵᱟᱨᱮ, ᱮᱠᱮᱵᱟᱨᱮ᱾ ᱚᱱᱟ ᱥᱟᱶᱛᱮ ᱱᱤᱛ ᱢᱟ ᱟᱠᱚ ᱦᱚᱸ ᱟᱨᱦᱚᱸ ᱩᱞᱴᱟᱹ ᱱᱚᱰᱮ ᱞᱤᱧ ᱮᱥᱮᱫ ᱵᱤᱱᱟ, ᱡᱩᱫᱤ ᱩᱱᱠᱩ ᱟᱠᱚ ᱠᱚ ᱨᱮᱵᱮᱱ ᱢᱟ, ᱡᱟᱦᱟᱸ ᱠᱚ ᱫᱟᱞ ᱟᱠᱟᱫ ᱠᱚ, ᱚᱱᱟ ᱫᱟᱞ ᱛᱮᱜᱮ ᱠᱚ ᱨᱩᱣᱟᱹᱲ ᱟᱠᱚ ᱢᱟ, ᱟᱠᱚ ᱠᱚ ᱨᱮᱵᱮᱱ ᱠᱷᱟᱱ ᱚᱱᱟ ᱠᱚ ᱨᱮᱵᱮᱱ ᱢᱟ, ᱮᱱᱠᱷᱟᱱ ᱢᱟ ᱱᱟᱯᱟᱭᱚᱜᱼᱟ, ᱫᱟᱞ ᱫᱚ ᱫᱟᱞ ᱛᱮᱜᱮ ᱨᱩᱣᱟᱹᱲᱚᱜᱼᱟ᱾ ᱠᱮᱥ ᱦᱚᱸ ᱪᱟᱞᱟᱜᱼᱟ ᱟᱨ ᱵᱤᱪᱟᱹᱨ ᱦᱚᱸ ᱵᱤᱪᱟᱹᱨᱚᱜ᱾ ᱮᱠᱮᱵᱟᱨᱮ᱾ ᱚᱱᱟ ᱥᱟᱶᱛᱮ ᱨᱚᱢᱮᱥ ᱜᱚᱝᱠᱮ, ᱱᱚᱰᱮ ᱟᱨᱦᱚᱸ ᱱᱚᱣᱟ ᱦᱚᱸ ᱵᱟᱲᱟᱭᱚᱜ ᱠᱟᱱᱟ, ᱵᱤᱥᱮᱥ ᱥᱩᱛᱨᱚ ᱛᱮ ᱠᱷᱚᱵᱚᱨ ᱵᱟᱲᱟᱭᱚᱜ ᱠᱟᱱᱟ ᱡᱮ ᱩᱱᱤ ᱢᱤᱰᱤᱭᱟ ᱵᱟᱞᱟ ᱪᱮᱛᱟᱱ ᱨᱮᱦᱚᱸ ᱠᱚ ᱠᱮᱥ ᱞᱟᱹᱜᱤᱫ ᱮ᱾ ᱩᱱᱤ ᱪᱮᱛᱟ ᱠᱩᱲᱤ ᱜᱤᱫᱽᱨᱟᱹ ᱠᱚ ᱯᱷᱳᱴᱳᱭ ᱛᱩᱞᱟᱹᱣᱮᱫ ᱛᱟᱦᱮᱸᱫ ᱮ, ᱱᱚᱝᱠᱟᱱᱟᱜ ᱠᱷᱟᱹᱛᱤᱨ ᱠᱚ ᱫᱟᱞ ᱠᱮᱫᱮᱭᱟ, ᱥᱮ ᱱᱚᱝᱠᱟᱱᱟᱜ ᱠᱷᱟᱹᱛᱤᱨ ᱩᱱᱤ ᱠᱮᱢᱨᱟ ᱠᱚ ᱨᱮᱡᱮ ᱠᱟᱱᱟ, ᱱᱚᱝᱠᱟᱱᱟᱜ ᱠᱟᱛᱷᱟ ᱠᱚᱠᱚ ᱨᱟᱠᱟᱵ ᱮᱫᱟ ᱦᱟᱸᱜ᱾ ᱡᱟᱦᱟᱸ ᱞᱮᱠᱟ ᱩᱱᱠᱩ ᱡᱟᱛᱨᱟ ᱚᱯᱮᱨᱟ ᱦᱟᱸᱜ ᱤᱧ ᱠᱚᱞ ᱨᱮᱠᱚᱨᱰᱤᱝ ᱤᱧ ᱢᱤᱫᱴᱟᱝ ᱤᱧ ᱟᱲᱟᱜ ᱠᱮᱫᱟ, ᱥᱮ ᱠᱟᱛᱷᱟᱭᱮᱱᱟᱹᱧ᱾ ᱮᱱᱠᱷᱟᱱ ᱱᱚᱣᱟ ᱤᱫᱤ ᱠᱟᱛᱮ ᱪᱮᱫ ᱮᱢ ᱢᱮᱱᱟ? ᱧᱮᱞ ᱵᱤᱱ, ᱚᱱᱮ ᱡᱮ ᱠᱮᱢᱨᱟ ᱠᱚ ᱨᱮᱡᱮ ᱠᱟᱱ ᱫᱚ, ᱚᱱᱟ ᱫᱚ ᱚᱱᱮ ᱡᱟᱦᱟᱸ ᱛᱤᱨᱮ ᱟᱠᱚ ᱵᱷᱤᱛᱤᱨ ᱨᱮ ᱛᱚᱨᱠᱚ ᱦᱩᱭᱩᱜ ᱠᱟᱱᱟ, ᱠᱩᱠᱞᱤ ᱫᱚᱦᱚᱭᱟᱭ, ᱩᱱᱠᱩ ᱥᱟᱞᱟᱜ ᱡᱟᱦᱟᱸ ᱛᱚᱨᱠᱚ ᱦᱩᱭᱩᱜ ᱠᱟᱱᱟ, ᱤᱱ ᱜᱷᱟᱹᱲᱤᱡ ᱠᱮᱢᱨᱟ ᱨᱮᱡᱮ ᱨᱮᱱᱟᱝ ᱫᱨᱩᱥᱥᱚ ᱧᱮᱞᱚᱜ ᱠᱟᱱᱟ, ᱚᱱᱟ ᱪᱤᱛᱟᱹᱨ ᱧᱮᱞᱚᱜᱚᱜ ᱠᱟᱱᱟ᱾ ᱦᱮᱸ ᱥᱮ? ᱚᱱᱟ ᱢᱟᱲᱟᱝ ᱛᱮ ᱛᱟᱭᱚᱢ ᱪᱮᱫ ᱪᱤᱠᱟᱹ ᱠᱟᱱᱟ, ᱚᱱᱟ ᱢᱟ ᱟᱠᱚ ᱜᱮ ᱵᱮᱥ ᱴᱷᱤᱠ ᱠᱚ ᱵᱟᱲᱟᱭ ᱠᱟᱜᱼᱟ, ᱠᱤᱱᱛᱩ ᱠᱮᱢᱨᱟ ᱨᱮᱡ ᱨᱮᱱᱟᱝ ᱡᱟᱦᱟᱸ ᱪᱤᱛᱟᱹᱨ ᱟᱡ ᱟᱠᱚ ᱠᱚ ᱞᱟᱹᱭᱮᱜᱼᱟ ᱫᱚ, ᱠᱩᱲᱤ ᱜᱤᱫᱟᱹᱨ ᱯᱷᱳᱴᱳᱭ ᱛᱩᱞᱟᱹᱣᱮᱫ ᱠᱚᱣᱟ, ᱠᱮᱢᱨᱟ ᱞᱮ ᱨᱮᱡ ᱠᱮᱫᱮᱭᱟ᱾ ᱢᱮᱱᱠᱷᱟᱱ ᱚᱱᱮ ᱡᱮ ᱡᱟᱦᱟᱸ ᱛᱤᱨᱮ ᱟᱠᱚ ᱠᱚ ᱨᱮᱲᱮᱜᱮᱪᱮᱜ ᱠᱟᱱ, ᱨᱟᱯᱟᱪᱟᱜ ᱠᱟᱱ ᱠᱚ, ᱱᱮᱭᱟᱣ ᱨᱚᱯᱚᱲᱚᱜ ᱠᱟᱱ ᱠᱚ, ᱴᱷᱮᱞᱟ ᱯᱮᱞᱟᱜ ᱠᱟᱱ ᱠᱚ, ᱤᱱ ᱜᱷᱟᱹᱲᱤᱡ ᱜᱮᱛᱚ ᱠᱮᱢᱨᱟ ᱨᱮᱡ ᱞᱟᱹᱜᱤᱫ ᱢᱟᱠᱚ ᱪᱮᱥᱴᱟᱭᱮᱫ ᱛᱟᱦᱮᱸᱫ᱾ ᱤᱱ ᱜᱷᱟᱹᱲᱤᱡ ᱠᱷᱚᱱ ᱜᱮᱛᱚ ᱠᱮᱢᱨᱟ ᱢᱟᱠᱚ ᱨᱮᱡᱮ ᱠᱟᱱ᱾ ᱟᱨ ᱩᱱᱤ ᱠᱮᱢᱨᱟ ᱢᱮᱱ ᱦᱚᱸ ᱟᱡ ᱱᱤᱡᱮ ᱵᱟᱧᱪᱟᱣ ᱠᱟᱛᱮ ᱮ ᱠᱮᱢᱨᱟ ᱟᱠᱟᱫ᱾ ᱟᱯᱮ ᱚᱱᱟ ᱵᱷᱤᱰᱤᱭᱳ ᱵᱮᱥ ᱴᱷᱤᱠ ᱧᱮᱞ ᱯᱮ ᱱᱟᱦᱟᱜ᱾ ᱟᱡ ᱥᱟᱦᱟ ᱥᱮᱫ ᱮ ᱥᱮᱱ ᱟᱠᱟᱱᱟ, ᱦᱩᱯᱩᱡ ᱫᱷᱟᱨᱟᱭ ᱠᱮᱢᱨᱟ ᱟᱠᱟᱫ ᱠᱚᱣᱟ ᱵᱚᱨᱚ ᱛᱮ᱾ ᱟᱨ ᱠᱮᱢᱨᱟ ᱪᱮᱫ ᱩᱱᱠᱩ ᱮᱠᱮᱵᱟᱨᱮ, ᱮᱱᱠᱷᱟᱱ ᱱᱚᱝᱠᱟᱱ ᱮᱠᱮᱵᱟᱨᱮ ᱠᱟᱛᱷᱟ ᱵᱩᱡᱷᱟᱹᱣᱮᱱᱟ ᱨᱚᱢᱮᱥ ᱜᱚᱝᱠᱮ᱾ ᱮᱱᱠᱷᱟᱱ ᱱᱩᱠᱩ ᱡᱟᱦᱟᱸ ᱦᱟᱸᱜ ᱢᱮᱱᱟᱜ ᱠᱚᱣᱟ, ᱡᱟᱛᱨᱟ ᱯᱟᱨᱴᱤ ᱠᱚ, ᱟᱨ ᱡᱟᱦᱟᱸ ᱞᱮᱠᱟ ᱱᱤᱛ ᱢᱟ ᱦᱟᱸᱜ ᱚᱯᱷ ᱠᱮᱢᱨᱟ ᱨᱮ ᱪᱮᱫ ᱠᱚ ᱦᱩᱭ ᱠᱟᱱᱟ ᱵᱟᱵᱚᱱ ᱞᱟᱹᱭ ᱫᱟᱲᱮᱭᱟᱜ ᱠᱟᱱᱟ, ᱢᱮᱱᱠᱷᱟᱱ ᱚᱱ ᱠᱮᱢᱨᱟ ᱡᱟᱦᱟᱸ ᱛᱤᱱᱟᱹᱜ ᱦᱩᱭ ᱠᱟᱱᱟ ᱱᱚᱰᱮ ᱠᱷᱚᱱᱟᱜ ᱜᱮ ᱵᱟᱲᱟᱭᱚᱜ ᱠᱟᱱᱟ, ᱚᱯᱷ ᱠᱮᱢᱨᱟ ᱟᱨᱦᱚᱸ ᱵᱟᱹᱲᱛᱤ ᱡᱟᱹᱱᱤᱡ ᱜᱮ ᱦᱩᱭ ᱠᱚᱜᱼᱟ᱾ ᱮᱱᱠᱷᱟᱱ ᱱᱩᱠᱩ ᱠᱚ ᱠᱷᱟᱹᱛᱤᱨ ᱢᱮᱱᱮᱧ ᱮᱠᱟᱞ ᱜᱮ ᱵᱤᱥᱛᱤ ᱦᱩᱭ ᱟᱠᱟᱱᱟ᱾ ᱱᱩᱠᱩ ᱡᱟᱦᱟᱸ ᱟᱨᱳᱯ ᱠᱚ ᱞᱟᱜᱟᱣᱮᱫᱼᱟ ᱫᱚ ᱠᱩᱲᱤ ᱠᱚ ᱯᱷᱳᱴᱳᱭ ᱛᱩᱞᱟᱹᱣᱮᱫ ᱠᱚ ᱛᱟᱦᱮᱸᱫ, ᱟᱯᱮ ᱠᱮᱢᱨᱟ ᱵᱟᱯᱮ ᱚᱱ ᱞᱮᱫ ᱮᱱ ᱜᱷᱟᱹᱲᱤᱡ ᱥᱚᱵᱩᱛ ᱯᱮ ᱫᱚᱦᱚ ᱠᱮᱭᱟ ᱫᱚ ᱱᱩᱭ ᱧᱮᱞᱮ ᱯᱮ ᱠᱩᱲᱤ ᱠᱚ ᱯᱷᱳᱴᱳᱭ ᱛᱩᱞᱟᱹᱣᱮᱫ ᱠᱚᱣᱟ᱾ ᱟᱯᱮ ᱛᱚ ᱠᱮᱢᱨᱟ ᱯᱮ ᱚᱱ ᱫᱟᱲᱮᱭᱟᱜ ᱫᱟ ᱦᱤᱱᱟᱹᱝ᱾ ᱱᱚᱣᱟ ᱫᱚ ᱯᱩᱨᱟᱹ ᱮᱲᱮ ᱠᱟᱛᱷᱟ ᱠᱚ ᱞᱟᱹᱭᱮᱜᱼᱟ, ᱵᱩᱡᱷᱟᱹᱣ ᱪᱮ? ᱮᱲᱮ ᱠᱟᱛᱷᱟ ᱠᱚ ᱞᱟᱹᱭᱮᱜᱼᱟ᱾ ᱱᱩᱠᱩ ᱢᱟᱱᱮ ᱱᱩᱠᱩ ᱫᱟᱞ ᱠᱟᱛᱮ ᱠᱚ ᱦᱮᱡ ᱟᱠᱟᱱᱟ, ᱚᱸᱰᱮᱱᱤᱡ ᱠᱚᱢᱤᱴ ᱠᱚᱲᱟ ᱦᱚᱸ ᱫᱟᱫᱟᱞ ᱨᱮᱠᱚ ᱢᱮᱥᱟ ᱟᱠᱟᱱᱟ, ᱚᱱᱟ ᱦᱚᱸ ᱟᱡ ᱠᱚ ᱦᱚᱦᱚ ᱤᱫᱤ ᱟᱠᱟᱫᱮᱭᱟ ᱟᱨ ᱠᱚ ᱫᱟᱞᱮ ᱠᱟᱱᱟ᱾ ᱱᱚᱣᱟ ᱫᱚ ᱢᱤᱫᱴᱟᱝ ᱵᱟᱹᱲᱤᱡ ᱜᱮ᱾ ᱟᱨ ᱱᱩᱠᱩᱣᱟᱜ ᱫᱚ ᱱᱚᱣᱟ ᱡᱮ ᱠᱟᱹᱢᱤ ᱧᱮᱞ ᱠᱟᱛᱮ ᱵᱟᱲᱟᱭᱚᱜ ᱠᱟᱱᱟ ᱫᱚ ᱱᱩᱠᱩ ᱫᱚ ᱨᱤᱭᱮᱞ ᱵᱷᱤᱞᱤᱭᱟᱱ ᱠᱟᱱᱟ ᱠᱚ᱾ ᱡᱟᱦᱟᱸᱭ ᱩᱱᱤ ᱡᱚ ᱮᱠᱮᱵᱟᱨᱮ ᱥᱩᱴ ᱟᱠᱟᱱᱟᱭ ᱵᱚᱦᱚᱜ ᱨᱮ, ᱨᱚᱢᱮᱥ ᱜᱚᱝᱠᱮ, ᱨᱚᱢᱮᱥ ᱜᱚᱝᱠᱮ, ᱨᱚᱢᱮᱥ ᱜᱚᱝᱠᱮ, ᱢᱮᱱᱮᱫᱟᱹᱧ, ᱟᱯᱮ ᱟᱹᱞᱤᱧ ᱢᱟ ᱵᱟᱹᱞᱤᱧ ᱵᱟᱲᱟᱭ ᱟᱠᱟᱫ ᱩᱱᱤ ᱵᱷᱤᱞᱤᱭᱟᱱ ᱨᱳᱞ ᱮ ᱦᱟᱛᱟᱣᱮᱜᱼᱟ ᱪᱮ ᱪᱮᱫ ᱨᱳᱞ ᱮ ᱦᱟᱛᱟᱣᱮᱜᱼᱟ, ᱢᱮᱱᱠᱷᱟᱱ ᱡᱚ ᱟᱡᱟᱜ ᱪᱮᱦᱨᱟ ᱠᱷᱚᱱ ᱧᱮᱞᱚᱜ ᱠᱟᱱᱟ ᱱᱩᱭ ᱫᱚ ᱵᱷᱤᱞᱤᱭᱟᱱ ᱨᱳᱞ ᱜᱮ ᱦᱟᱛᱟᱣᱮᱜᱼᱟ᱾ ᱢᱮᱱᱠᱷᱟᱱ ᱡᱟᱦᱟᱸᱭ ᱥᱩᱴ ᱟᱠᱟᱱᱟ, ᱡᱟᱦᱟᱸ ᱵᱷᱤᱞᱤᱭᱟᱱ ᱯᱚᱱᱭᱟ ᱛᱟᱭ ᱢᱮᱱᱟᱜᱼᱟ ᱪᱮ, ᱱᱚᱣᱟ ᱫᱤᱥᱚᱢ ᱦᱚᱲ ᱠᱚ ᱵᱟᱲᱟᱭ ᱠᱮᱜᱼᱟ ᱨᱤᱭᱮᱞ ᱵᱷᱤᱞᱤᱭᱟᱱ ᱠᱟᱱᱟᱭ ᱱᱩᱭ ᱫᱚ᱾ ᱟᱨ ᱨᱤᱭᱮᱞ ᱵᱷᱤᱞᱤᱭᱟᱱ ᱫᱚ ᱢᱤᱫ ᱫᱤᱱ ᱠᱚ ᱜᱩᱡᱩᱜ ᱜᱮᱭᱟ, ᱱᱚᱣᱟ ᱦᱚᱸ ᱦᱚᱲ ᱠᱚ ᱵᱟᱲᱟᱭ ᱟᱠᱟᱫᱼᱟ᱾ ᱨᱚᱢᱮᱥ ᱜᱚᱝᱠᱮ, ᱚᱱᱟ ᱥᱟᱶᱛᱮ ᱡᱟᱦᱟᱸ ᱞᱮᱠᱟ ᱱᱩᱠᱩ ᱱᱚᱰᱮ ᱦᱟᱸᱜ ᱡᱟᱦᱟᱸ ᱞᱮᱠᱟ ᱜᱷᱚᱴᱚᱱᱟ ᱠᱚ ᱜᱷᱚᱴᱟᱣ ᱦᱚᱴᱚ ᱠᱟᱫᱟ, ᱥᱮ ᱡᱟᱦᱟᱸ ᱞᱮᱠᱟ ᱦᱟᱸᱜ ᱱᱚᱰᱮ ᱡᱟᱛᱨᱟ ᱠᱚ ᱫᱮᱠᱷᱟᱣ ᱦᱚᱴᱚ ᱠᱟᱫᱟ, ᱮᱱᱠᱷᱟᱱ ᱱᱚᱣᱟ ᱠᱷᱚᱱᱟᱜ ᱪᱮᱫ ᱥᱴᱮᱯ ᱦᱟᱛᱟᱣ ᱞᱟᱹᱠᱛᱤ ᱠᱟᱱᱟ ᱱᱩᱠᱩ ᱪᱮᱛᱟᱱ ᱨᱮ? ᱱᱩᱠᱩ ᱫᱚ ᱛᱩᱨᱟᱹᱱᱛ ᱢᱟᱲᱟᱝ ᱟᱨᱮᱥᱴᱚᱜ ᱫᱚᱨᱠᱟᱨ ᱠᱟᱱᱟ, ᱟᱨᱮᱥᱴᱚᱜ ᱫᱚᱨᱠᱟᱨ ᱠᱟᱱᱟ, ᱵᱩᱡᱷᱟᱹᱣ ᱪᱮ? ᱟᱨᱮᱥᱴᱚᱜ ᱫᱚᱨᱠᱟᱨ ᱠᱟᱱᱟ, ᱤᱱᱟᱹ ᱛᱟᱭᱚᱢ ᱱᱩᱠᱩᱣᱟᱜ ᱵᱤᱪᱟᱹᱨ ᱦᱩᱭᱩᱜ ᱫᱚᱨᱠᱟᱨ ᱠᱟᱱᱟ ᱟᱵᱚᱣᱟᱜ ᱥᱟᱶᱛᱟ ᱨᱮ᱾ ᱱᱩᱠᱩ ᱡᱚ ᱫᱟᱞ ᱠᱟᱛᱮ ᱢᱤᱫᱴᱟᱝ ᱫᱟᱫᱟ ᱠᱚ ᱩᱫᱩᱜᱚᱜ ᱠᱟᱱᱟ ᱪᱮ, ᱱᱚᱣᱟ ᱫᱟᱫᱟ ᱯᱚᱱᱭᱟ ᱛᱟᱠᱚ ᱪᱟᱵᱟᱜ ᱫᱚᱨᱠᱟᱨ ᱠᱟᱱᱟ᱾ ᱡᱮᱞ ᱨᱮᱠᱚ ᱪᱟᱞᱟᱜᱼᱟ, ᱥᱟᱢᱵᱟᱜ ᱟᱠᱚ, ᱛᱚᱵᱮ ᱮᱱᱟᱝ ᱚᱸᱰᱮ ᱱᱩᱠᱩᱣᱟᱜ ᱫᱟᱫᱟ ᱯᱚᱱᱭᱟ ᱪᱟᱵᱟᱜᱼᱟ ᱟᱨ ᱛᱟᱭᱚᱢ ᱵᱤᱪᱟᱹᱨ ᱦᱩᱭᱩᱜ ᱫᱚᱨᱠᱟᱨ ᱠᱟᱱᱟ᱾ ᱮᱠᱮᱵᱟᱨᱮ, ᱚᱱᱟ ᱥᱟᱶᱛᱮ ᱳᱭᱮᱥᱴ ᱵᱮᱝᱜᱚᱞ ᱨᱮ ᱟᱭᱢᱟ ᱠᱨᱤᱭᱮᱴᱟᱨ, ᱟᱭᱢᱟ ᱱᱤᱭᱩᱡᱽ ᱵᱟᱞᱟ ᱱᱚᱣᱟ ᱠᱟᱛᱷᱟ ᱠᱚ ᱨᱟᱠᱟᱵ ᱮᱫᱟ ᱡᱮ ᱡᱟᱦᱟᱸ ᱞᱤᱴᱟᱹ ᱜᱚᱸᱥᱟᱭ ᱚᱯᱮᱨᱟ ᱢᱮᱱᱟᱜᱼᱟ, ᱱᱚᱣᱟ ᱵᱚᱭᱠᱚᱴ ᱫᱚᱨᱠᱟᱨ᱾ ᱦᱚᱸ, ᱡᱩᱫᱤ ᱟᱵᱚ ᱱᱤᱛᱚᱝ ᱢᱤᱫᱴᱟᱝ ᱚᱱᱠᱟ ᱢᱚᱦᱚᱞ ᱠᱚ ᱵᱮᱱᱟᱣᱮᱫᱼᱟ, ᱡᱩᱫᱤ ᱱᱚᱝᱠᱟ ᱨᱤᱭᱮᱞ ᱵᱷᱤᱞᱤᱭᱟᱱᱚᱜ ᱠᱟᱱᱟ ᱠᱚ, ᱮᱱᱠᱷᱟᱱ ᱫᱚ ᱵᱚᱭᱠᱚᱴ ᱫᱚᱨᱠᱟᱨ ᱜᱮᱭᱟ᱾ ᱮᱠᱟᱞ ᱵᱚᱭᱠᱚᱴ ᱫᱚᱨᱠᱟᱨᱟ, ᱡᱩᱫᱤ ᱱᱩᱠᱩ ᱨᱤᱭᱮᱞ ᱵᱷᱤᱞᱤᱭᱟᱱ ᱠᱟᱱᱟ ᱠᱚ᱾ ᱟᱠᱚ ᱢᱤᱫᱴᱟᱝ ᱡᱟᱛᱨᱟ ᱯᱟᱨᱴᱤ ᱠᱟᱱᱟ ᱠᱚ, ᱳᱰᱤᱥᱟ ᱠᱷᱚᱱ ᱠᱚ ᱥᱮᱱ ᱟᱠᱟᱱᱟ, ᱡᱟᱛᱨᱟ ᱩᱫᱩᱜ ᱨᱮᱱᱟᱜ ᱠᱟᱛᱷᱟ᱾ ᱡᱩᱫᱤ ᱟᱠᱚ ᱛᱮᱞᱟ ᱵᱟᱝ ᱠᱚ ᱮᱢ ᱠᱮᱭᱟ, ᱵᱟᱝ ᱠᱚ ᱮᱢᱟ ᱛᱟᱦᱮᱱ, ᱢᱮᱛᱟ ᱫᱮᱭᱟ ᱞᱮ, "ᱜᱚᱢᱠᱮ, ᱟᱢᱟᱜ ᱛᱮᱞᱟ ᱟᱞᱮ ᱵᱟᱞᱮ ᱮᱢᱚᱜᱼᱟ, ᱟᱢ ᱫᱚ ᱨᱩᱣᱟᱹᱲ ᱢᱮ, ᱠᱮᱢᱨᱟ ᱵᱚᱱᱫ ᱢᱮᱛᱟᱢ, ᱛᱮᱞᱟ ᱵᱟᱞᱮ ᱮᱢ ᱫᱟᱲᱮᱭᱟᱜᱼᱟ᱾" ᱩᱱᱟᱹᱜ ᱢᱟᱨᱟᱝ ᱢᱟᱨᱟᱝ ᱦᱚᱲ ᱧᱮᱞ ᱠᱚᱵᱤᱱ, ᱢᱟᱨᱟᱝ ᱢᱟᱨᱟᱝ ᱱᱮᱛᱟ ᱠᱚ, ᱢᱚᱱᱛᱨᱤ ᱠᱚ, ᱩᱱᱠᱩ ᱠᱩᱠᱞᱤ ᱨᱮᱱᱟᱝ ᱛᱮᱞᱟ ᱵᱟᱝ ᱠᱚ ᱮᱢ ᱫᱟᱲᱮᱭᱟᱜ ᱠᱟᱱᱟ ᱢᱤᱰᱤᱭᱟ ᱵᱟᱞᱟ ᱦᱟᱜ᱾ ᱩᱱᱠᱩ ᱠᱚ ᱫᱟᱞᱮᱫ ᱠᱚᱛᱮ ᱪᱮ ᱩᱱᱠᱩ ᱠᱚ ᱱᱚᱝᱠᱟ ᱠᱚ ᱜᱟᱹᱰᱤ ᱛᱮᱠᱚ ᱨᱮᱛᱮᱱ ᱜᱚᱡ ᱨᱮᱱᱟᱜ ᱫᱷᱚᱢᱚᱠ ᱠᱚ ᱮᱢᱟ ᱠᱚ ᱠᱟᱱᱟ᱾ ᱩᱱᱠᱩ ᱠᱚ ᱟᱵᱷᱚᱭᱮᱰ ᱠᱟᱜ ᱠᱟᱱᱟ, ᱟᱞᱮ ᱵᱟᱞᱮ ᱮᱢᱚᱜᱼᱟ ᱱᱚᱣᱟ ᱛᱮᱞᱟ ᱢᱮᱱᱛᱮ ᱠᱚ ᱞᱟᱹᱭᱮᱜᱼᱟ᱾ ᱢᱮᱱᱠᱷᱟᱱ ᱱᱩᱠᱩ ᱫᱚ ᱟᱹᱰᱤ ᱢᱟᱨᱟᱝ ᱜᱩᱱᱰᱟ ᱠᱟᱱᱟ ᱠᱚ᱾ ᱟᱨ ᱟᱠᱚ ᱠᱚ ᱟᱵᱷᱚᱭᱮᱰ ᱫᱟᱲᱮᱭᱟᱜ ᱛᱟᱦᱮᱱᱟ, ᱵᱟᱝ ᱠᱚ ᱟᱵᱷᱚᱭᱮᱰ ᱠᱮᱭᱟ᱾ ᱚᱸᱰᱮ ᱥᱮᱱ ᱠᱟᱛᱮ, ᱱᱚᱰᱮ ᱠᱷᱚᱱ ᱥᱮᱱ ᱠᱟᱛᱮ ᱚᱸᱰᱮ ᱡᱩᱫᱤ ᱟᱠᱚᱣᱟᱜ ᱨᱤᱭᱮᱞ ᱵᱷᱤᱞᱤᱭᱟᱱ ᱠᱚ ᱩᱫᱩᱜᱟ, ᱮᱱᱠᱷᱟᱱ ᱫᱚᱠᱚ ᱵᱚᱭᱠᱚᱴ ᱜᱮᱭᱟ᱾ ᱫᱚᱨᱠᱟᱨ ᱯᱟᱲᱟᱜ ᱚᱠᱟ ᱨᱮᱪᱚᱝ ᱟᱠᱚ ᱦᱚᱸᱠᱚ ᱫᱟᱞ ᱠᱚᱣᱟ ᱱᱟᱦᱟᱜ᱾ ᱮᱠᱮᱵᱟᱨᱮ᱾ ᱚᱱᱟ ᱥᱟᱶᱛᱮ ᱡᱟᱦᱟᱸ ᱞᱮᱠᱟ ᱫᱚ, ᱢᱟᱱᱮ, ᱩᱰᱤᱥᱟ ᱠᱷᱚᱱᱟᱜ ᱠᱚ ᱦᱮᱡ ᱮᱱᱟ ᱳᱭᱮᱥᱴ ᱵᱮᱝᱜᱚᱞ ᱨᱮ, ᱟᱨ ᱳᱭᱮᱥᱴ ᱵᱮᱝᱜᱚᱞ ᱨᱮᱠᱚ ᱫᱮᱠᱷᱟᱣ ᱠᱮᱫᱟ ᱫᱟᱫᱟᱜᱤᱨᱤ᱾ ᱮᱱᱠᱷᱟᱱ ᱱᱚᱣᱟ ᱡᱟᱦᱟᱸ ᱜᱷᱚᱴᱚᱱᱟ, ᱪᱮᱫ ᱱᱚᱣᱟ ᱛᱟᱞᱟᱨᱮ ᱩᱰᱤᱥᱟ ᱟᱨ ᱵᱮᱝᱜᱚᱞᱟᱜ ᱡᱟᱦᱟᱸ ᱞᱮᱠᱟᱱᱟᱜ ᱢᱤᱫᱴᱟᱝ ᱥᱟᱹᱜᱟᱹᱭ ᱵᱟᱹᱲᱤᱡ ᱨᱮᱱᱟᱜ ᱚᱨᱥᱚᱝ ᱮᱢ ᱧᱮᱞ ᱮᱫᱟ? ᱵᱟᱝ, ᱱᱚᱣᱟ ᱛᱮ ᱮᱠᱟᱞ ᱵᱟᱭ ᱵᱟᱹᱲᱤᱡᱚᱜᱼᱟ᱾ ᱧᱮᱞ ᱵᱤᱱ, ᱥᱟᱹᱜᱟᱹᱭ ᱳᱰᱤᱥᱟ, ᱵᱮᱝᱜᱚᱞ, ᱡᱷᱟᱲᱠᱷᱚᱸᱰ ᱨᱮ ᱡᱟᱦᱟᱸ ᱜᱮ ᱟᱵᱚ ᱥᱟᱱᱛᱟᱲᱤ ᱵᱮᱞᱴ ᱢᱮᱱᱟᱜᱼᱟ, ᱱᱚᱣᱟ ᱵᱮᱞᱴ ᱨᱮ ᱟᱵᱚᱣᱟᱜ ᱞᱟᱜᱟᱛᱟᱨ ᱥᱟᱹᱜᱟᱹᱭ ᱢᱮᱱᱟᱜ ᱟᱠᱟᱫᱼᱟ᱾ ᱱᱚᱣᱟ ᱡᱚ ᱢᱤᱫᱴᱟᱝ ᱦᱩᱰᱤᱧ ᱜᱷᱚᱴᱚᱱᱟ ᱦᱩᱭᱱᱟ, ᱱᱩᱠᱩ ᱠᱚ ᱫᱟᱞ ᱦᱚᱴᱚ ᱠᱟᱫ ᱠᱚᱣᱟ ᱢᱮᱱᱛᱮ ᱡᱟᱦᱟᱸ ᱜᱷᱚᱴᱚᱱ ᱦᱩᱭᱱᱟ, ᱱᱚᱣᱟ ᱤᱫᱤ ᱠᱟᱛᱮ ᱥᱟᱹᱜᱟᱹᱭ ᱵᱟᱹᱲᱤᱡᱚᱜᱼᱟ ᱢᱮᱱᱫᱚ ᱱᱚᱝᱠᱟ ᱪᱮᱫ ᱦᱚᱸ ᱪᱟᱱᱥ ᱵᱟᱹᱱᱩᱜᱼᱟ᱾ ᱮᱠᱮᱵᱟᱨᱮ, ᱮᱠᱮᱵᱟᱨᱮ᱾ ᱮᱱᱠᱷᱟᱱ ᱪᱮᱫᱟᱜ ᱥᱮ ᱱᱩᱠᱩ ᱢᱟ ᱢᱤᱫᱴᱟᱝ ᱡᱟᱛᱨᱟ ᱵᱟᱞᱟ ᱜᱮ ᱡᱷᱚᱛᱚ ᱫᱚ ᱦᱟᱸᱜ ᱵᱟᱠᱚ ᱱᱚᱝᱠᱟᱱᱟ ᱩᱰᱤᱥᱟ ᱨᱮᱱ, ᱮᱱᱠᱷᱟᱱ ᱢᱤᱫ ᱡᱟᱛᱨᱟ ᱵᱟᱞᱟ ᱜᱮ ᱱᱚᱝᱠᱟᱱᱟᱜ ᱜᱷᱚᱴᱟᱣ ᱦᱚᱴᱚ ᱠᱟᱫᱟ᱾ ᱮᱱᱠᱷᱟᱱ ᱢᱩᱪᱟᱹᱫ ᱨᱮ ᱱᱚᱣᱟ ᱠᱚ ᱤᱫᱤ ᱠᱟᱛᱮ ᱪᱮᱫ ᱢᱮᱥᱮᱡᱽ ᱵᱤᱱ ᱮᱢᱟ ᱠᱚᱣᱟ ᱫᱤᱥᱚᱢ ᱦᱚᱲ ᱠᱚ? ᱛᱮᱦᱮᱧᱟᱜ ᱱᱚᱣᱟ ᱡᱟᱦᱟᱸ ᱜᱷᱚᱴᱚᱱᱟ ᱧᱮᱞ ᱮᱱᱟ, ᱱᱚᱣᱟ ᱤᱫᱤ ᱠᱟᱛᱮ᱾ ᱱᱚᱣᱟ ᱜᱮ ᱢᱮᱥᱮᱡᱽ ᱞᱤᱧ ᱮᱢᱚᱜᱼᱟ, ᱡᱩᱫᱤ ᱢᱤᱰᱤᱭᱟ ᱵᱟᱞᱟ ᱵᱟᱝ ᱯᱮ ᱥᱟᱢᱱᱟ ᱫᱟᱲᱮᱭᱟᱠᱚ ᱠᱟᱱᱟ, ᱮᱱᱠᱷᱟᱱ ᱫᱚ ᱟᱯᱮ ᱟᱠᱚᱣᱟᱜ ᱠᱚᱥᱪᱮᱱ ᱟᱵᱷᱚᱭᱮᱰ ᱠᱟᱜ ᱯᱮ᱾ ᱢᱮᱛᱟ ᱠᱚᱯᱮ ᱱᱚᱣᱟ ᱨᱮᱱᱟᱝ ᱛᱮᱞᱟ ᱵᱟᱞᱮ ᱮᱢ ᱫᱟᱲᱮᱭᱟᱜᱼᱟ, ᱛᱟᱠᱤ ᱩᱱᱠᱩ ᱫᱟᱞ ᱫᱚ ᱵᱟᱭ ᱫᱚᱨᱠᱟᱨ ᱠᱟᱱᱟ᱾ ᱢᱤᱰᱤᱭᱟ ᱦᱟᱸᱜ ᱱᱤᱛᱚᱝ ᱟᱵᱚ ᱥᱚᱢᱟᱡᱽ ᱨᱮ, ᱥᱚᱢᱟᱡᱽ ᱢᱤᱫᱴᱟᱝ ᱵᱮᱥ ᱰᱟᱦᱟᱨ ᱛᱮ ᱦᱤᱡᱩᱜ ᱞᱟᱹᱜᱤᱫ ᱢᱤᱰᱤᱭᱟ ᱮᱠᱟᱞ ᱜᱮ ᱞᱟᱹᱠᱛᱤ ᱠᱟᱱᱟ ᱟᱨ ᱟᱹᱰᱤ ᱡᱚᱨᱩᱨᱤ ᱠᱟᱱᱟ ᱢᱤᱰᱤᱭᱟ᱾ ᱪᱟᱦᱮ ᱥᱳᱥᱟᱞ ᱢᱤᱰᱤᱭᱟ ᱦᱩᱭᱩᱜ ᱪᱮ ᱢᱮᱱ ᱥᱴᱨᱤᱢ ᱢᱤᱰᱤᱭᱟ ᱦᱩᱭᱩᱜ, ᱮᱠᱟᱞ ᱜᱮ ᱞᱟᱹᱠᱛᱤ ᱠᱟᱱᱟ᱾ ᱢᱤᱫᱴᱟᱝ ᱥᱚᱢᱟᱡᱽ ᱡᱩᱫᱤ ᱵᱮᱥ ᱰᱟᱦᱟᱨ ᱛᱮ ᱟᱹᱜᱩ ᱥᱟᱱᱟᱭᱮᱫ ᱢᱮᱠᱷᱟᱱ ᱫᱚ ᱢᱤᱰᱤᱭᱟ ᱦᱟᱸᱜ ᱱᱤᱦᱟᱹᱛᱤ ᱞᱟᱹᱠᱛᱤ ᱠᱟᱱᱟ ᱟᱨ ᱱᱩᱠᱩ ᱢᱤᱰᱤᱭᱟ ᱜᱨᱚᱦᱚᱬ ᱫᱚᱨᱠᱟᱨ ᱠᱟᱱᱟ᱾ ᱡᱟᱦᱟᱸ ᱜᱮ ᱫᱤᱥᱚᱢ ᱦᱚᱲ ᱢᱤᱰᱤᱭᱟ ᱟᱯᱱᱟᱨ ᱫᱚᱨᱠᱟᱨ ᱠᱟᱱᱟ᱾ ᱢᱤᱰᱤᱭᱟᱭ ᱛᱟᱦᱮᱱᱟ ᱛᱚᱵᱮ ᱮᱱᱟᱝ ᱢᱤᱫᱴᱟᱝ ᱥᱚᱢᱟᱞᱳᱪᱚᱱᱟ, ᱟᱛᱢᱚ ᱥᱚᱢᱟᱞᱳᱪᱚᱱᱟ ᱦᱤᱡᱩᱜᱼᱟ, ᱵᱟᱝᱠᱷᱟᱱ ᱫᱚ ᱥᱚᱢᱟᱞᱳᱪᱚᱱᱟ ᱦᱚᱸ ᱵᱟᱭ ᱦᱤᱡᱩᱜᱼᱟ ᱪᱮ ᱟᱛᱢᱚ ᱥᱚᱢᱟᱞᱳᱪᱚᱱᱟ ᱦᱚᱸ ᱵᱟᱭ ᱦᱤᱡᱩᱜᱼᱟ᱾ ᱚᱱᱟᱛᱮ ᱢᱤᱰᱤᱭᱟ ᱞᱟᱹᱠᱛᱤ ᱠᱟᱱᱟ᱾ ᱟᱨ ᱡᱟᱦᱟᱸᱭ ᱜᱮ ᱱᱚᱝᱠᱟ ᱵᱟᱯᱮ ᱥᱟᱢᱱᱟ ᱫᱟᱲᱮᱭᱟᱜ ᱠᱟᱱᱟ ᱢᱤᱰᱤᱭᱟ ᱦᱟᱜ ᱠᱚᱥᱪᱮᱱ, ᱮᱱᱠᱷᱟᱱ ᱟᱯᱮ ᱯᱮ ᱟᱵᱷᱚᱭᱮᱰ ᱫᱟᱲᱮᱭᱟᱜᱼᱟ, ᱫᱟᱞ ᱛᱚᱞ ᱛᱮ ᱥᱮᱱᱚᱜ ᱫᱚ ᱵᱟᱭ ᱫᱚᱨᱠᱟᱨ᱾ ᱟᱭᱢᱟ ᱟᱭᱢᱟ ᱥᱟᱨᱦᱟᱣ ᱨᱚᱢᱮᱥ ᱜᱚᱝᱠᱮ, ᱛᱮᱦᱮᱧ ᱟᱵᱚ ᱥᱟᱶ ᱡᱚᱯᱲᱟᱣ ᱨᱮ ᱛᱟᱦᱮᱸ ᱠᱟᱱᱟᱭ ᱦᱳ ᱥᱟᱱᱛᱟᱞᱤ ᱱᱤᱭᱩᱡᱽ ᱨᱤᱱᱤᱡ ᱨᱤᱯᱳᱨᱴᱟᱨ, ᱡᱟᱦᱟᱸ ᱫᱚ ᱨᱚᱢᱮᱥ ᱥᱚᱨᱮᱱ ᱜᱚᱝᱠᱮ ᱡᱚᱯᱲᱟᱣ ᱨᱮ ᱛᱟᱦᱮᱸ ᱠᱟᱱᱟᱭ ᱩᱰᱤᱥᱟ ᱠᱷᱚᱱᱟᱜ᱾ ᱡᱟᱦᱟᱸ ᱞᱮᱠᱟ ᱱᱚᱣᱟ ᱜᱷᱚᱴᱚᱱᱟ ᱠᱚ ᱪᱟᱞᱟᱜ ᱠᱟᱱᱟ, ᱱᱚᱣᱟ ᱠᱚ ᱤᱫᱤ ᱠᱟᱛᱮ ᱟᱯᱮᱭᱟᱜ ᱵᱤᱪᱟᱹᱨ ᱫᱷᱟᱨᱟ, ᱩᱭᱦᱟᱹᱨ ᱫᱷᱟᱨᱟ ᱪᱮᱫ ᱠᱟᱱᱟ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨ ᱦᱮᱸ, ᱵᱟᱨᱮᱢᱵᱟᱨ ᱱᱚᱣᱟ ᱜᱤᱧ ᱢᱮᱛᱟ ᱵᱚᱱᱟ ᱡᱮ ᱟᱯᱮ ᱫᱚᱨᱥᱚᱠ ᱟᱞᱚ ᱯᱮ ᱛᱟᱦᱮᱱ ᱛᱟᱵᱚᱱᱟ, ᱠᱟᱛᱷᱟ ᱨᱟᱠᱟᱵ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱟᱨᱦᱚᱸ ᱢᱤᱫ ᱫᱷᱟᱣ ᱛᱮ ᱥᱟᱱᱟᱢ ᱠᱚ ᱥᱟᱹᱜᱩᱱ ᱡᱚᱦᱟᱨ᱾